ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱯᱮᱲᱟ ᱦᱚᱲ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱱᱫᱨᱚᱱᱟᱛᱷ ᱴᱩᱰᱩ, ᱟᱯᱮ ᱠᱚ ᱛᱟᱞᱟᱛᱮ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱥᱮᱴᱮᱨ ᱮᱱᱟ᱾ ᱟᱨ ᱛᱮᱦᱮᱧ ᱫᱚ ᱱᱟᱜ ᱤᱧ ᱥᱮᱴᱮᱨ ᱟᱠᱟᱱᱟ, ᱱᱚᱣᱟ ᱫᱚ ᱩᱲᱤᱥᱥᱟ ᱯᱚᱱᱚᱛ, ᱢᱚᱭᱩᱨᱵᱷᱚᱸᱡᱽ ᱦᱚᱱᱚᱛ, ᱠᱩᱥᱢᱤ ᱵᱞᱚᱠ, ᱥᱩᱞᱟᱹᱭᱯᱟᱴ᱾ ᱟᱨ ᱱᱚᱣᱟ ᱥᱩᱞᱟᱹᱭᱯᱟᱴ ᱦᱟᱭ ᱥᱠᱩᱞ ᱴᱷᱮᱱ ᱜᱮ ᱱᱟᱜ ᱛᱮᱦᱮᱧᱟᱜ ᱱᱚᱣᱟ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱯᱟᱦᱴᱟ ᱥᱮᱫ ᱠᱷᱚᱱ ᱜᱟᱞᱚᱪ ᱟᱠᱷᱲᱟ ᱱᱟᱜ ᱦᱮᱱᱟᱜᱼᱟ᱾ ᱛᱚ ᱱᱚᱣᱟ ᱜᱟᱞᱚᱪ ᱟᱠᱷᱲᱟ ᱨᱮ ᱟᱭᱢᱟ ᱥᱟᱺᱜᱤᱧ ᱠᱚᱨᱮ ᱠᱷᱚᱱ ᱱᱟᱜ ᱚᱱᱠᱟ ᱠᱚ ᱥᱮᱴᱮᱨ ᱟᱠᱟᱱᱟ᱾ ᱛᱚ ᱩᱱᱠᱩ ᱠᱚᱦᱚᱸ ᱠᱤᱪᱷᱤ ᱱᱚᱣᱟ ᱵᱞᱚᱜ ᱵᱷᱤᱰᱤᱭᱳ ᱨᱮᱱᱟᱜ ᱤᱧ ᱫᱮᱠᱷᱟᱣ ᱵᱚᱱᱟ᱾ ᱫᱮᱞᱟ ᱵᱚᱱ ᱛᱚᱵᱮ, ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 13 ᱥᱮᱯᱴᱮᱢᱵᱚᱨ 2025, ᱥᱚᱱᱤᱵᱟᱨ᱾ ᱫᱮᱞᱟ ᱵᱚᱱ ᱠᱷᱟᱱ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱜᱤᱧ ᱮᱛᱚᱦᱚᱵ ᱠᱮᱜᱼᱟ᱾ ᱟᱨ ᱱᱚᱛᱮᱱᱟᱜ ᱡᱟᱦᱟᱸ ᱵᱚᱱ ᱧᱮᱞᱮᱫᱼᱟ, ᱱᱚᱣᱟ ᱠᱚᱫᱚ ᱡᱚᱛᱚ ᱳᱭᱮᱥᱴ ᱵᱮᱝᱜᱚᱞ ᱜᱟᱹᱰᱤ ᱠᱟᱱᱟ ᱱᱟᱜ᱾ ᱟᱨ ᱟᱹᱰᱤ ᱜᱟᱱ ᱜᱮ ᱚᱱᱠᱟ ᱫᱚ ᱱᱟᱜ ᱦᱮᱡ ᱟᱠᱟᱱᱟ, ᱪᱷᱚ ᱥᱟᱛᱴᱤ᱾ ᱛᱚ ᱫᱮᱞᱟ ᱵᱚᱱ ᱳᱭᱮᱥᱴ ᱵᱮᱝᱜᱚᱞ ᱠᱷᱚᱱ ᱟᱨ ᱵᱟᱝ ᱥᱴᱮᱴ ᱠᱷᱚᱱ ᱱᱟᱜ ᱠᱚ ᱦᱮᱡ ᱟᱠᱟᱱᱟ᱾ ᱫᱮᱞᱟ ᱵᱚᱱ ᱡᱚᱛᱚ ᱠᱚᱜᱮ ᱵᱚᱱ ᱧᱮᱞ ᱥᱟᱸᱜᱮ᱾ ᱢᱟᱲᱟᱝ ᱨᱮ ᱥᱚᱨᱚᱜᱽᱯᱩᱨᱤ ᱨᱮᱱ ᱫᱮᱵᱽᱫᱩᱛᱤ ᱠᱚᱴᱷᱮᱱ ᱡᱚᱦᱟᱨ᱾ ᱚᱱᱟ ᱥᱟᱶᱛᱮ ᱱᱚᱣᱟ ᱢᱩᱨᱩᱫ ᱜᱷᱩᱴᱩ ᱜᱚᱨᱟᱢ, ᱢᱩᱨᱩᱫ ᱜᱷᱩᱴᱩ ᱜᱚᱨᱟᱢ ᱨᱮ ᱛᱷᱟᱯᱚᱱ ᱟᱠᱟᱱ ᱠᱚ ᱵᱚᱸᱜᱟ ᱵᱩᱨᱩ ᱠᱚ ᱴᱷᱮᱱ ᱦᱚᱸ ᱡᱚᱦᱟᱨ᱾ ᱚᱱᱟ ᱥᱟᱶᱛᱮ ᱛᱮᱦᱮᱧ ᱱᱚᱰᱮ ᱯᱤᱲ ᱵᱟᱵᱟ ᱟᱡᱟᱜ ᱪᱷᱟᱴᱠᱟ ᱨᱮ ᱟᱵᱚ ᱵᱚ ᱫᱩᱲᱩᱵ ᱟᱠᱟᱱ, ᱱᱚᱰᱮ ᱠᱷᱚᱱ ᱡᱟᱦᱟᱸ ᱯᱟᱸᱡᱟ ᱯᱚᱱᱟᱭ ᱨᱮᱱ ᱦᱚᱸ ᱡᱚᱦᱟᱨ᱾ ᱟᱨ ᱛᱮᱦᱮᱧ ᱥᱟᱺᱜᱤᱧ ᱫᱤᱥᱚᱢ ᱠᱷᱚᱱᱟᱜ ᱥᱚᱦᱚᱨ ᱥᱮᱴᱮᱨ ᱟᱠᱟᱱ ᱠᱚ, ᱫᱤᱥᱚᱢ ᱯᱟᱨᱚᱢ ᱫᱤᱥᱚᱢ, ᱵᱮᱝᱜᱚᱞ ᱫᱤᱥᱚᱢ ᱠᱷᱚᱱ, ᱩᱱᱠᱩ ᱠᱚᱴᱷᱮᱱ ᱦᱚᱸ ᱟᱹᱞᱤᱧᱟᱜ ᱡᱚᱦᱟᱨ᱾ ᱚᱱᱟ ᱥᱟᱶᱛᱮ ᱟᱨᱦᱚᱸ ᱚᱱᱠᱟᱜᱮ ᱥᱩᱨ ᱥᱟᱺᱜᱤᱧ ᱠᱷᱚᱱᱟᱜ ᱵᱷᱚᱸᱡᱽ ᱫᱤᱥᱚᱢ ᱢᱩᱪᱟᱹᱫ, ᱱᱩᱠᱩ ᱡᱟᱦᱟᱸ ᱨᱟᱥᱵᱚᱱᱫᱽᱯᱩᱨ, ᱩᱱᱠᱩ ᱠᱚᱴᱷᱮᱱ ᱦᱚᱸ ᱟᱹᱞᱤᱧᱟᱜ ᱡᱚᱦᱟᱨ᱾ ᱚᱱᱟ ᱥᱟᱶᱛᱮ ᱱᱚᱣᱟ ᱟᱰᱮᱯᱟᱥᱮ ᱯᱤᱲ, ᱠᱷᱚᱱᱛᱚ ᱯᱤᱲ, ᱩᱛᱩᱨᱵᱮᱲᱟ ᱯᱤᱲ, ᱵᱟᱝᱠᱤ ᱯᱤᱲ, ᱩᱱᱠᱩ ᱥᱟᱱᱟᱢ ᱟᱹᱞᱤᱧᱟᱜ ᱡᱚᱦᱟᱨ᱾ ᱚᱱᱟ ᱥᱟᱶᱛᱮ ᱱᱚᱣᱟ ᱯᱤᱲ ᱨᱮ ᱯᱟᱹᱥᱤᱭᱟᱹᱥ ᱫᱤᱱ, ᱩᱱᱠᱩ ᱠᱚᱴᱷᱮᱱ ᱦᱚᱸ ᱟᱹᱞᱤᱧᱟᱜ ᱡᱚᱦᱟᱨ᱾ ᱚᱱᱟ ᱥᱟᱶᱛᱮ ᱱᱚᱣᱟ ᱪᱟᱪᱞᱟᱣ ᱟᱠᱷᱲᱟ ᱟᱹᱰᱤ ᱡᱳᱨ ᱞᱤᱧ ᱥᱟᱨᱦᱟᱣ ᱠᱤᱱᱟ ᱱᱩᱠᱤᱱ ᱠᱟᱨᱟᱱ ᱵᱟᱹᱵᱩ ᱛᱟᱹᱠᱤᱱ᱾ ᱡᱟᱦᱳ, ᱟᱵᱚ ᱛᱮᱦᱮᱧ ᱱᱩᱱᱟᱹᱜ ᱥᱟᱸᱜᱮ ᱦᱚᱲ ᱱᱚᱣᱟ ᱟᱠᱷᱲᱟ ᱨᱮᱠᱤᱱ ᱫᱩᱲᱩᱵ ᱠᱮᱫ ᱵᱚᱱᱟ, ᱚᱱᱟ ᱠᱷᱟᱹᱛᱤᱨ ᱛᱮ ᱱᱩᱠᱤᱱ ᱫᱚ ᱟᱨᱦᱚᱸ ᱵᱟᱹᱲᱛᱤ ᱠᱟᱛᱮ ᱟᱨᱦᱚᱸ ᱞᱤᱧ ᱥᱟᱨᱦᱟᱣ ᱠᱤᱱᱟ᱾ ᱚᱠᱚᱭ ᱠᱚᱫᱚ ᱵᱚᱱ ᱢᱟᱹᱡᱷᱤ ᱥᱚᱨᱠᱟᱨ ᱨᱮᱱ ᱦᱚᱲ ᱠᱟᱱᱟ᱾ ᱢᱮᱱᱮᱛ ᱫᱚ ᱱᱚᱣᱟ ᱠᱟᱛᱷᱟ ᱜᱮ ᱠᱟᱨᱟᱱ ᱵᱟᱹᱵᱩ ᱛᱟᱹᱠᱤᱱ ᱠᱤᱱ ᱢᱮᱱ ᱠᱮᱜᱼᱟ, ᱚᱠᱚᱭ ᱠᱚᱫᱚ ᱵᱚᱱ ᱟᱹᱫᱤᱵᱟᱹᱥᱤ ᱠᱟᱱᱟ, ᱤᱱᱟᱹ ᱜᱮ ᱱᱟᱦᱟᱜ ᱠᱤᱱ ᱢᱮᱱ ᱠᱮᱜᱼᱟ᱾ ᱪᱤᱠᱟᱹᱛᱮ ᱮᱱᱟᱝ ᱠᱷᱚᱱᱟᱜ ᱱᱚᱰᱮ ᱚᱠᱟᱭᱮᱱᱟ ᱠᱤᱱ ᱢᱮᱱ ᱪᱮ ᱵᱟᱝᱟ, ᱵᱟᱨᱭᱟ ᱠᱚᱲᱟ ᱛᱟᱵᱚᱱ ᱟᱵᱚ ᱤᱭᱩᱴᱩᱵᱟᱨ ᱠᱤᱱ ᱦᱮᱡ ᱞᱮᱱᱟ, ᱪᱤᱠᱤᱱ ᱢᱮᱱᱟᱜ ᱟᱠᱟᱫ ᱠᱤᱱ ᱜᱮᱭᱟ ᱚᱠᱟ ᱥᱮᱫ ᱨᱮ, ᱩᱱᱠᱤᱱ ᱱᱟᱦᱟᱜ ᱟᱵᱚ ᱦᱚ ᱥᱟᱱᱛᱟᱲᱤ ᱟᱨ ᱫᱩᱠᱤ ᱰᱤᱡᱤᱴᱟᱞ ᱠᱤᱱ ᱦᱮᱡ ᱞᱮᱱᱟ᱾ ᱮᱱᱟᱝ ᱠᱷᱚᱱᱟᱜ ᱟᱯᱮ ᱵᱟᱯᱮ ᱥᱮᱴᱮᱨ ᱞᱮᱱ ᱠᱷᱟᱹᱛᱤᱨ ᱟᱫᱚ ᱢᱤᱫᱴᱟᱝ ᱵᱮᱠᱲᱟ ᱫᱚ ᱞᱮ ᱨᱚᱲ ᱯᱟᱨᱚᱢ ᱟᱠᱟᱫ ᱠᱟᱛᱷᱟ, ᱟᱫᱚ ᱚᱱᱟ ᱠᱟᱛᱷᱟ ᱠᱚᱜᱮ ᱱᱟᱦᱟᱜ ᱵᱚᱱ ᱫᱚᱦᱲᱟᱭᱟ᱾ ᱡᱟᱦᱟᱸ ᱡᱟᱦᱟᱸ ᱛᱮᱦᱮᱧᱟᱜ ᱟᱠᱷᱲᱟ ᱵᱚᱱ ᱥᱟᱯᱲᱟᱣ ᱟᱠᱟᱫᱼᱟ, ᱢᱤᱫᱴᱟᱝ ᱞᱮᱠᱟ ᱱᱟᱦᱟᱜ ᱱᱚᱣᱟ ᱫᱚ ᱥᱮᱢᱤᱱᱟᱨ ᱦᱚᱸ ᱠᱟᱱᱟ, ᱟᱨ ᱢᱤᱫᱴᱟᱝ ᱞᱮᱠᱟ ᱫᱚ ᱱᱟᱦᱟᱜ ᱥᱮᱱᱮᱪᱮᱫ ᱦᱚᱸ ᱠᱟᱱᱟ, ᱟᱨ ᱢᱤᱫᱴᱟᱝ ᱫᱚ ᱱᱟᱦᱟᱜ ᱠᱩᱠᱞᱤ ᱟᱠᱷᱲᱟ ᱠᱟᱱᱟ᱾ ᱛᱮᱦᱮᱧᱟᱜ ᱡᱟᱦᱟᱸ ᱜᱮ ᱟᱵᱚ ᱡᱚᱛᱚ ᱦᱚᱲ ᱜᱮ ᱱᱟᱦᱟᱜ ᱢᱟᱹᱡᱷᱤ ᱥᱚᱨᱠᱟᱨ ᱠᱟᱛᱷᱟ ᱫᱚ ᱱᱟᱦᱟᱜ ᱠᱤᱪᱷᱤ ᱠᱤᱪᱷᱤ ᱵᱚᱱ ᱵᱟᱲᱟᱭ ᱟᱠᱟᱫᱼᱟ, ᱟᱹᱭᱫᱟᱹᱨᱤ ᱠᱟᱛᱷᱟ ᱦᱚᱸᱵᱚᱱ ᱵᱟᱲᱟᱭ ᱟᱠᱟᱫ ᱜᱮᱭᱟ᱾ ᱛᱚᱵᱮ ᱛᱮᱦᱮᱧ ᱱᱟᱦᱟᱜ ᱵᱤᱥᱮᱥ ᱠᱟᱛᱮ ᱵᱚ ᱜᱟᱯᱟᱞᱢᱟᱨᱟᱣᱟ, ᱟᱵᱚ ᱱᱚᱣᱟ ᱡᱟᱦᱟᱸ ᱡᱤᱱᱤᱥᱴᱟ ᱟᱵᱚ ᱛᱮᱦᱮᱧ ᱟᱹᱫᱤᱵᱟᱹᱥᱤᱭᱟᱜ ᱠᱟᱛᱷᱟ ᱱᱟᱦᱟᱜ ᱮᱱᱟᱝ ᱨᱮᱵᱚᱱ ᱜᱟᱞᱢᱟᱨᱟᱣ ᱠᱮᱜᱼᱟ, ᱢᱟᱹᱡᱷᱤ ᱥᱚᱨᱠᱟᱨ ᱢᱮᱱᱮ ᱟᱹᱫᱤᱵᱟᱹᱥᱤ, ᱱᱚᱣᱟ ᱠᱚᱣᱟᱜ ᱦᱚᱠ ᱟᱨ ᱟᱹᱭᱫᱟᱹᱨᱤ ᱪᱮᱫᱟᱜ ᱵᱷᱮᱜᱟᱨᱟ? ᱟᱨ ᱟᱵᱚ ᱛᱮᱦᱮᱧ ᱡᱟᱦᱟᱸ ᱦᱚᱠ ᱟᱨ ᱟᱹᱭᱫᱟᱹᱨᱤ ᱵᱚᱱ ᱧᱟᱢᱮᱜᱼᱟ, ᱚᱱᱟ ᱪᱮᱫᱟᱜ ᱵᱷᱮᱜᱟᱨᱟ? ᱱᱤᱭᱟᱹ ᱜᱮᱛᱚ ᱱᱟᱜ ᱯᱨᱚᱥᱱᱚ᱾ ᱛᱮᱦᱮᱧ ᱡᱟᱦᱟᱸ ᱠᱷᱟᱹᱛᱤᱨ ᱟᱯᱮ ᱟᱸᱥ ᱠᱟᱛᱮ ᱯᱮ ᱦᱮᱡ ᱟᱠᱟᱱᱟ, ᱡᱟᱦᱟᱸ ᱛᱤᱱᱟᱹᱜ ᱦᱚᱲ ᱜᱮ ᱱᱟᱜ ᱵᱚᱱ ᱱᱚᱰᱮ ᱵᱚᱱ ᱵᱚᱞᱚᱱ ᱠᱟᱱ, ᱟᱨ ᱵᱟᱠᱷᱟᱱ ᱡᱟᱦᱟᱸ ᱛᱤᱱᱟᱹᱜ ᱜᱮ ᱵᱚᱞᱚᱱ ᱨᱮ ᱟᱸᱥ ᱢᱮᱱᱟᱜᱼᱟ, ᱢᱤᱫᱴᱟᱝ ᱜᱮ ᱛᱟᱵᱚᱱ ᱠᱚᱥᱪᱮᱱ ᱢᱮᱱᱟᱜᱼᱟ, ᱥᱟᱹᱨᱤᱜᱮ ᱱᱩᱠᱩ ᱡᱟᱦᱟᱸ ᱦᱚᱲ ᱠᱚ ᱞᱟᱹᱭᱮᱜᱼᱟ, ᱱᱚᱣᱟ ᱩᱱᱟᱹᱜ ᱟᱹᱭᱫᱟᱹᱨᱤᱭᱟᱜ ᱦᱚᱠ ᱢᱮᱱᱟᱜᱼᱟ ᱪᱮ ᱵᱟᱝ? ᱚᱸᱰᱮ ᱫᱚ ᱚᱠᱟ ᱨᱮᱠᱚ ᱛᱟᱦᱮᱱᱟ? ᱨᱟᱡᱽᱱᱤᱛᱤ ᱨᱮᱦᱚᱸ ᱠᱚ ᱛᱟᱦᱮᱱᱟ᱾ ᱮᱱᱠᱷᱟᱱ ᱨᱟᱡᱽᱱᱤᱛᱤ ᱫᱚ ᱚᱠᱚᱭ ᱠᱚ ᱨᱟᱡᱽᱱᱤᱛᱤᱭᱟ? ᱩᱱᱠᱩ ᱫᱚ ᱱᱟᱜᱚᱨᱤᱠ ᱠᱚ ᱨᱟᱡᱽᱱᱤᱛᱤᱭᱟ᱾ ᱮᱱᱠᱷᱟᱱ ᱨᱟᱡᱽᱱᱤᱛᱤ ᱟᱠᱚ ᱡᱟᱦᱟᱸᱭ, ᱩᱱᱠᱩ ᱠᱚ ᱱᱟᱜᱚᱨᱤᱠ ᱠᱟᱱᱟ᱾ ᱡᱩᱫᱤ ᱱᱟᱜᱚᱨᱤᱠ ᱠᱚ ᱚᱠᱚᱭ ᱠᱟᱱᱟ? ᱟᱵᱚ ᱚᱱᱟ 15 ᱜᱮᱡᱮᱴ ᱨᱮ ᱚᱞ ᱚᱰᱚᱠ ᱠᱟᱱᱟ᱾ ᱠᱤᱱᱛᱩ ᱟᱵᱚ ᱫᱚ ᱩᱱ ᱡᱚᱦᱚᱜ ᱫᱚ ᱪᱮᱫ ᱵᱚᱱ ᱪᱤᱠᱟᱹᱭᱮᱱᱟ? ᱡᱚᱛᱚ ᱦᱚᱲ ᱜᱮ ᱚᱞ ᱠᱮᱜᱼᱟᱢ, ᱯᱟᱲᱦᱟᱣ ᱠᱮᱜᱼᱟᱢ, ᱟᱫᱚ ᱠᱚ ᱢᱮᱱ ᱠᱮᱜᱼᱟ ᱡᱮ ᱵᱟᱝᱟ, ᱤᱧᱤᱡ ᱜᱤᱫᱽᱨᱟᱹ ᱦᱚᱸ ᱵᱷᱳᱴᱚᱨ ᱫᱚ ᱵᱮᱱᱟᱣ ᱧᱚᱜ ᱠᱟᱜ᱾ ᱟᱵᱚ ᱛᱤᱥ ᱠᱷᱚᱱ ᱵᱷᱳᱴ ᱵᱚᱱ ᱮᱢᱟ ᱠᱟᱜᱼᱟ? ᱦᱚᱞᱟ ᱢᱟᱫᱷᱮᱨ ᱠᱷᱚᱱ ᱵᱷᱳᱴ ᱵᱚᱱ ᱮᱢᱟ᱾ ᱦᱳᱭ ᱪᱮ ᱵᱟᱝ? ᱠᱚᱢ ᱥᱮ ᱠᱚᱢ 70-75 ᱥᱟᱞ ᱥᱮᱫ ᱠᱷᱚᱱᱟᱜ ᱟᱵᱚ ᱵᱷᱳᱴ ᱵᱚᱱ ᱪᱮᱫ ᱟᱠᱟᱫᱟ᱾ ᱚᱱᱟ ᱢᱟᱲᱟᱝ ᱵᱚᱱ ᱮᱢ ᱟᱠᱟᱫ? ᱵᱟᱝᱟ᱾ ᱠᱟᱹᱡ ᱠᱟᱹᱡ ᱛᱮ ᱡᱚᱠᱷᱚᱱ ᱪᱟᱨᱟ ᱠᱟᱛᱮ ᱟᱠᱚ ᱠᱚ ᱡᱚᱢ ᱦᱚᱪᱚ ᱠᱮᱫ ᱵᱚᱱᱟ, ᱪᱟᱨᱟ ᱪᱟᱨᱟ ᱛᱮᱠᱚ ᱪᱟᱨᱟ ᱠᱷᱟᱹᱲ ᱠᱮᱫ ᱵᱚᱱᱟ, ᱟᱫᱚ ᱱᱤᱡᱮ ᱛᱮ ᱪᱟᱞᱟᱣ ᱚᱸᱰᱮ ᱪᱮᱫ ᱦᱚᱸ ᱵᱚᱱ ᱪᱮᱫ ᱠᱮᱜᱼᱟ? ᱡᱟᱦᱟᱸ ᱞᱮᱠᱟ ᱢᱤᱫᱴᱟᱝ ᱠᱟᱛᱷᱟ, ᱛᱮᱦᱮᱧ ᱡᱩᱫᱤ ᱚᱸᱰᱮ ᱪᱟᱨᱟᱢ ᱮᱨᱟ, ᱟᱹᱰᱤ ᱵᱟᱹᱲᱤᱭᱟᱹ ᱛᱮᱠᱚ ᱟᱬᱜᱚᱱᱟ᱾ ᱡᱩᱫᱤ ᱫᱤᱱ ᱜᱮ ᱪᱟᱨᱟᱢ ᱮᱨᱟ, ᱫᱤᱱ ᱠᱚ ᱟᱬᱜᱚᱱᱟ᱾ ᱚᱱᱠᱟ ᱜᱮ ᱵᱟᱝ? ᱮᱱᱠᱷᱟᱱ ᱛᱮᱦᱮᱧᱟᱜ ᱫᱤᱱ ᱨᱮᱫᱚ ᱟᱵᱚ ᱫᱚ ᱱᱚᱝᱠᱟᱭᱮᱱᱟ ᱵᱚᱱ ᱡᱮ ᱪᱟᱨᱟ ᱞᱚᱵ ᱛᱮ ᱟᱫᱚ ᱵᱚᱱ ᱟᱬᱜᱚ ᱤᱫᱤᱭᱟ, ᱟᱬᱜᱚ ᱤᱫᱤᱭᱟ, ᱟᱬᱜᱚ ᱤᱫᱤᱭᱟ, ᱟᱫᱚ ᱡᱷᱟᱹᱞᱤ ᱤᱫᱤ ᱠᱮᱫ᱾ ᱵᱤᱵᱷᱤᱱᱱᱚ ᱡᱟᱭᱜᱟ ᱨᱮᱵᱚ ᱪᱟᱞᱟᱜ ᱠᱟᱱᱟ, ᱮᱭ ᱛᱳᱢᱟᱨ ᱮᱭᱴᱟ ᱞᱟᱜᱵᱮ, ᱵᱷᱳᱴᱟᱨ ᱠᱟᱨᱰ ᱱᱤᱭᱮ ᱟᱥᱚ ᱛᱩᱢᱤ᱾ ᱚᱱᱟ ᱨᱮᱫᱚ ᱪᱤᱞᱤ ᱠᱚ ᱛᱟᱦᱮᱱᱟ? ᱟᱹᱫᱤᱵᱟᱹᱥᱤ ᱠᱚ ᱛᱟᱦᱮᱱᱟ᱾ ᱜᱚᱱᱚᱣᱟᱱᱟ ᱡᱩᱫᱤ ᱟᱹᱫᱤᱵᱟᱹᱥᱤ ᱠᱚ ᱛᱟᱦᱮᱱᱟ, ᱱᱩᱱᱟᱹᱜ ᱢᱟᱨᱟᱝ ᱵᱤᱥᱟᱞ ᱱᱚᱣᱟ ᱢᱟ ᱢᱤᱫᱴᱟᱝ ᱨᱟᱡᱽᱡᱚ ᱢᱟᱛᱨᱚ ᱠᱟᱱᱟ᱾ ᱮᱱᱠᱷᱟᱱ ᱟᱞᱮᱭᱟᱜ ᱨᱟᱡᱽᱡᱚ ᱨᱮ, ᱟᱞᱮᱭᱟᱜ ᱫᱤᱥᱚᱢ ᱨᱮ ᱟᱞᱮ ᱠᱳᱱᱳ ᱵᱷᱨᱚᱢᱚᱱ ᱞᱟᱹᱜᱤᱫ ᱫᱟᱲᱮ ᱵᱟᱹᱱᱩᱜᱼᱟ᱾ ᱡᱩᱠᱛᱤ ᱦᱟᱸᱰᱮ ᱦᱤᱡᱩᱜ ᱫᱚᱨᱠᱟᱨ ᱠᱟᱱᱟ᱾ ᱵᱷᱟᱨᱚᱛ ᱫᱚ ᱟᱵᱚᱣᱟᱜ ᱨᱟᱡᱽᱡᱚ ᱠᱟᱱᱟ᱾ ᱟᱹᱵᱤᱱ ᱛᱮᱦᱮᱧ ᱡᱩᱫᱤ ᱦᱟᱱᱟ ᱯᱟᱦᱴᱟ ᱠᱷᱚᱱ ᱱᱚᱣᱟ ᱯᱟᱦᱴᱟ ᱵᱤᱱ ᱯᱟᱨᱚᱢᱟ, ᱚᱱᱠᱟ ᱠᱟᱛᱷᱟ ᱪᱮ ᱵᱟᱝ? ᱠᱤᱱᱛᱩ ᱟᱨᱡᱚ ᱠᱚᱠᱚ ᱚᱠᱟ ᱠᱷᱚᱱ ᱠᱚ ᱦᱮᱡ ᱟᱠᱟᱱᱟ? ᱛᱮᱦᱮᱧ ᱡᱚᱛᱚ ᱦᱚᱲ ᱜᱮᱠᱚ ᱢᱮᱱᱮᱜᱼᱟ, ᱱᱩᱠᱩ ᱟᱨᱡᱚ ᱠᱚᱫᱚ ᱡᱟᱦᱟᱸ ᱠᱚ ᱚᱠᱟ ᱠᱟᱱᱟ, ᱞᱩᱨᱮᱥᱤᱭᱟ ᱨᱮᱱ ᱠᱟᱱᱟ ᱠᱚ᱾ ᱪᱤᱠᱟᱹᱛᱮ ᱟᱠᱚᱣᱟᱜ DNA ᱚᱱᱟᱭ ᱞᱟᱹᱭᱮᱜᱼᱟ᱾ ᱤᱭᱩᱨᱮᱥᱤᱭᱟ᱾ ᱠᱟᱱ ᱚᱱᱟ ᱫᱚ ᱞᱩᱨᱮᱥᱤᱭᱟ ᱱᱟᱜ, ᱛᱟᱨᱯᱚᱨᱮ ᱤᱭᱩᱨᱮᱥᱤᱭᱟ ᱟᱠᱟᱱᱟ᱾ ᱮᱱᱠᱷᱟᱱ ᱱᱩᱠᱩ ᱫᱚ ᱤᱭᱩᱨᱮᱥᱤᱭᱟ ᱠᱷᱚᱱ ᱠᱚ ᱦᱮᱡ ᱟᱠᱟᱱᱟ ᱱᱩᱠᱩ᱾ ᱮᱱᱠᱷᱟᱱ ᱫᱚ ᱟᱠᱚ ᱠᱚ ᱦᱮᱡ ᱟᱠᱟᱱᱟ ᱪᱮ ᱟᱵᱚ ᱱᱚᱰᱮ ᱠᱷᱚᱱ, ᱱᱚᱰᱮ ᱜᱮᱵᱚ ᱟᱵᱚ ᱢᱟᱱᱮ ᱪᱷᱟᱨᱟᱣ ᱪᱷᱟᱨᱟᱣ ᱛᱮᱵᱚ ᱦᱟᱱᱛᱮ ᱱᱟᱛᱮ ᱟᱠᱟᱱᱟ᱾ ᱟᱹᱵᱤᱱ ᱜᱩᱜᱩᱞ ᱨᱮᱵᱤᱱ ᱧᱮᱞ ᱫᱟᱲᱮᱭᱟᱜᱼᱟ᱾ ᱢᱤᱫᱴᱟᱝ ᱦᱩᱭᱩᱜ ᱠᱟᱱᱟ ᱞᱩᱨᱮᱥᱤᱭᱟ ᱟᱨ ᱢᱤᱫᱴᱟᱝ ᱫᱚ ᱦᱩᱭᱩᱜ ᱠᱟᱱᱟ ᱜᱟᱱᱰᱣᱟᱱᱟ᱾ ᱜᱟᱱᱰᱣᱟᱱᱟ ᱫᱚ ᱟᱹᱵᱤᱱ ᱫᱤᱥᱚᱢ ᱨᱮ ᱚᱠᱟ ᱠᱷᱚᱱᱟᱜ ᱡᱩᱫᱤ ᱛᱟᱞᱟ ᱠᱷᱚᱱ ᱵᱤᱱ ᱦᱟᱹᱴᱤᱧᱟ, ᱮᱱᱠᱷᱟᱱ ᱪᱮᱛᱟᱱ ᱯᱟᱦᱴᱟ ᱫᱚ ᱞᱩᱨᱮᱥᱤᱭᱟ ᱢᱮᱱᱟᱜᱼᱟ, ᱞᱟᱛᱟᱨ ᱯᱟᱦᱴᱟ ᱫᱚ ᱜᱚᱱᱰᱣᱟᱱᱟ᱾ ᱮᱱᱠᱷᱟᱱ ᱟᱵᱚ ᱫᱚ ᱦᱩᱭᱩᱜ ᱠᱟᱱᱟ ᱵᱚᱱ ᱪᱤᱞᱤ ᱠᱟᱱᱟ? ᱜᱚᱱᱰᱣᱟᱱᱤ ᱵᱟᱥᱤ ᱠᱟᱱᱟ ᱵᱚᱱ᱾ ᱮᱱᱠᱷᱟᱱ ᱜᱚᱱᱰᱣᱟᱱᱟ ᱵᱷᱤᱛᱨᱤ ᱨᱮᱱᱟᱜ ᱢᱤᱫᱴᱟᱝ ᱨᱟᱡᱽᱡᱚ ᱢᱟᱛᱨᱚ ᱠᱟᱱᱟ ᱵᱷᱟᱨᱚᱛ ᱫᱚ᱾ ᱮᱱᱠᱷᱟᱱ ᱟᱯᱮ ᱡᱟᱦᱟᱸ ᱞᱮᱠᱟ ᱦᱟᱱᱟ ᱵᱮᱝᱜᱚᱞ ᱠᱷᱚᱱᱟᱜ ᱨᱟᱡᱽᱡᱚ ᱛᱮᱯᱮ ᱯᱟᱨᱚᱢ ᱠᱟᱱᱟ ᱱᱚᱛᱮ, ᱟᱞᱮ ᱠᱳᱱᱳ ᱵᱟᱞᱮ ᱯᱟᱨᱚᱢ ᱫᱟᱲᱮᱭᱟᱜᱼᱟ᱾ ᱠᱤᱱᱛᱩ ᱵᱟᱦᱨᱮ ᱦᱚᱲ ᱚᱠᱚᱭ ᱠᱚ ᱢᱮᱛᱟ ᱠᱚ ᱠᱟᱱᱟ? ᱡᱟᱦᱟᱸᱭ ᱞᱩᱨᱮᱥᱤᱭᱟ ᱠᱷᱚᱱ ᱠᱚ ᱦᱮᱡ ᱟᱠᱟᱱ᱾ ᱚᱱᱠᱟ ᱛᱚ? ᱜᱮ ᱱᱟᱦᱟᱜ ᱚᱰᱚᱠᱚᱜᱼᱟ᱾ ᱜᱚᱱᱰᱣᱟᱱᱟ ᱞᱮᱱᱰ ᱱᱟᱦᱟᱜ ᱚᱞ ᱧᱮᱞ ᱵᱤᱱ᱾ ᱜᱚᱱᱰᱣᱟᱱᱟ ᱞᱮᱱᱰ ᱫᱚ ᱴᱷᱟᱹᱣᱠᱟᱹ ᱚᱰᱚᱠᱚᱜᱼᱟ᱾ ᱮᱱᱠᱷᱟᱱ ᱱᱚᱣᱟ ᱛᱚᱨᱠᱚ ᱨᱮᱱᱟᱜ ᱡᱟᱦᱟᱸ ᱡᱟᱭᱜᱟ ᱨᱮᱞᱤᱧ ᱥᱮᱴᱮᱨᱚᱜ ᱠᱟᱱᱟ᱾ ᱦᱳᱭ᱾ ᱱᱟᱜᱚᱨᱤᱠ ᱟᱵᱚ ᱡᱮ ᱥᱚᱲᱚ ᱦᱮᱡ ᱠᱟᱱᱟ ᱵᱚᱱ ᱟᱵᱚ ᱦᱚᱸ, ᱩᱱᱠᱩ ᱠᱚ ᱦᱮᱡ ᱠᱟᱱᱟ ᱛᱟᱭᱚᱢ ᱛᱮ᱾ ᱵᱟᱝᱟ, ᱟᱵᱚ ᱥᱚᱲᱚ ᱦᱮᱡ ᱦᱚᱲ ᱫᱚᱵᱚ ᱵᱟᱝ ᱠᱟᱱᱟ᱾ ᱚᱱᱟ ᱡᱟᱭᱜᱟᱴᱟᱜ ᱩᱱᱠᱩ ᱥᱟᱶᱛᱮ ᱛᱚᱨᱠᱚ ᱞᱮᱠᱟᱛᱮ ᱪᱮᱫ ᱞᱟᱹᱭ ᱜᱟᱱᱚᱜᱼᱟ ᱟᱨ ᱪᱮᱫ? ᱵᱟᱝᱟ, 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 ᱢᱤᱫᱴᱟᱝ ᱠᱟᱛᱷᱟ ᱦᱩᱭᱩᱜ ᱠᱟᱱᱟ, ᱟᱵᱚ ᱫᱚ ᱱᱟᱦᱟᱜ ᱱᱚᱣᱟ ᱫᱤᱥᱚᱢ ᱨᱮᱱ ᱥᱚᱲᱚ ᱦᱮᱡ ᱟᱠᱟᱱᱟ ᱵᱚᱱ᱾ ᱚᱱᱟ ᱫᱚ ᱱᱟᱦᱟᱜ ᱢᱟᱱᱮ ᱫᱚ ᱵᱟᱹᱱᱩᱜᱼᱟ᱾ ᱪᱤᱠᱟᱹᱛᱮ ᱟᱢᱟᱜ ᱫᱤᱥᱚᱢ ᱨᱮ ᱟᱢᱟᱜ ᱵᱟᱲᱜᱮ ᱛᱮᱢ ᱫᱟᱬᱟᱱᱟ, ᱵᱟᱠᱷᱟᱱ ᱦᱟᱱᱟ ᱥᱤᱢᱟᱹᱢ ᱯᱟᱨᱚᱢᱚᱜᱼᱟ, ᱵᱟᱠᱷᱟᱱ ᱥᱤᱢᱟᱹ ᱢᱟ ᱛᱮᱦᱮᱧ ᱵᱚ ᱵᱮᱱᱟᱣ ᱟᱠᱟᱫ᱾ ᱥᱤᱢᱟᱹ ᱫᱚ ᱛᱮᱦᱮᱧ ᱵᱮᱱᱟᱣ ᱟᱠᱟᱱᱟ᱾ ᱢᱟᱹᱱᱚᱛ ᱵᱟᱫᱚᱞᱤ ᱠᱚᱭᱰᱟ ᱡᱟᱦᱟᱸ ᱜᱮᱵᱚᱱ ᱢᱮᱱᱮᱫ, ᱟᱨ ᱵᱟᱝᱠᱷᱟᱱ ᱫᱚ ᱟᱵᱚᱣᱟᱜ ᱤᱛᱤᱦᱟᱥ ᱛᱮ ᱱᱟᱦᱟᱜ ᱵᱚ ᱡᱩᱫᱤ ᱱᱟᱜᱟᱢᱤᱭᱟᱹ ᱠᱚ ᱡᱟᱦᱟᱸ ᱠᱚ ᱚᱞ ᱟᱠᱟᱫᱼᱟ, ᱟᱵᱚᱨᱮᱱ ᱦᱚᱲ ᱫᱚ ᱱᱚᱣᱟ ᱫᱤᱥᱚᱢ ᱫᱚ ᱪᱷᱟᱲᱟᱣ ᱥᱮᱴᱮᱨᱚᱜ ᱛᱮᱫᱚ ᱱᱚᱝᱠᱟ ᱫᱷᱟᱨᱟ ᱛᱮᱜᱮ ᱦᱮᱡ ᱟᱠᱟᱱᱟ᱾ ᱜᱟᱝ ᱱᱟᱹᱭ ᱟᱲᱮ ᱟᱲᱮ, ᱚᱱᱠᱟ ᱜᱮᱛᱚ? ᱟᱫᱚ ᱜᱚᱢᱠᱮᱭᱟᱜ ᱡᱟᱦᱟᱸ ᱠᱩᱠᱞᱤ, ᱚᱱᱟ ᱠᱩᱠᱞᱤ ᱨᱮ ᱞᱟᱹᱭ ᱦᱚᱪᱚᱭᱮᱫᱟᱭ, ᱱᱤᱛᱚᱜ ᱡᱟᱦᱟᱸᱭ ᱥᱟᱞᱟᱜ ᱚᱱᱟ ᱠᱩᱠᱞᱤ ᱦᱩᱭᱩᱜ ᱠᱟᱱᱟ, ᱩᱱᱤ ᱚᱠᱟᱴᱟᱜ ᱠᱟᱱᱟ ᱱᱚᱱ ᱡᱩᱰᱤᱥᱤᱭᱟᱨᱤ, ᱡᱚᱛᱚ ᱵᱚᱱ ᱵᱟᱲᱟᱭ ᱜᱮᱭᱟ᱾ ᱱᱚᱱ ᱡᱩᱰᱤᱥᱤᱭᱟᱞ ᱠᱟᱱᱟ ᱪᱮ? ᱱᱚᱱ ᱡᱩᱰᱤᱥᱤᱭᱟᱞ ᱠᱟᱱᱟ ᱢᱟᱱᱮ ᱫᱚ ᱱᱟᱦᱟᱜ ᱡᱚᱛᱚ ᱜᱮ ᱟᱹᱛᱩ ᱟᱠᱷᱲᱟ ᱵᱤᱪᱟᱹᱨᱟᱜ ᱠᱟᱱᱟ ᱵᱷᱟᱨᱚᱛ ᱥᱟᱨᱟ᱾ ᱵᱷᱟᱨᱚᱛ ᱥᱟᱨᱟ ᱡᱩᱫᱤ ᱟᱹᱛᱩ ᱟᱠᱷᱲᱟ ᱵᱤᱪᱟᱹᱨᱟᱜ ᱠᱟᱱᱟ, ᱮᱱᱠᱷᱟᱱ ᱟᱹᱛᱩ ᱟᱠᱷᱲᱟ ᱨᱮ ᱵᱤᱪᱟᱹᱨ ᱦᱚᱲ ᱠᱚ ᱚᱠᱚᱭ ᱠᱟᱱᱟ? ᱚᱱᱟ ᱛᱮᱦᱚᱸ ᱵᱤᱱ ᱮᱥᱮᱫ ᱫᱟᱲᱮᱭᱟᱭᱟ ᱩᱱᱤ ᱦᱚᱲ᱾ ᱮᱱᱠᱷᱟᱱ ᱚᱠᱚᱭ ᱵᱤᱪᱟᱹᱨᱟ ᱚᱸᱰᱮ? ᱟᱹᱫᱤᱵᱟᱹᱥᱤ ᱠᱚ᱾ ᱡᱩᱫᱤ ᱟᱹᱫᱤᱵᱟᱹᱥᱤ ᱠᱚ ᱡᱩᱫᱤ ᱵᱷᱟᱨᱚᱛ ᱜᱚᱴᱟ ᱱᱚᱱ ᱡᱩᱫᱤ ᱟᱠᱚ ᱜᱮᱠᱚ ᱚᱞ ᱟᱠᱟᱫᱼᱟ, ᱟᱵᱚᱣᱟᱜ ᱚᱞᱟᱜ ᱠᱟᱛᱷᱟ ᱫᱚ ᱵᱟᱝ ᱠᱟᱱᱟ᱾ ᱟᱠᱚ ᱠᱚ ᱚᱞ ᱟᱠᱟᱫᱼᱟ ᱡᱮ ᱵᱷᱟᱨᱚᱛ ᱫᱚ ᱢᱤᱫᱴᱟᱝ ᱱᱚᱱ ᱡᱩᱰᱤᱥᱤᱭᱟᱞᱤ ᱠᱟᱱᱟ ᱟᱨ ᱱᱚᱱ ᱡᱩᱰᱤᱥᱤᱭᱟᱞᱤ ᱫᱚ ᱟᱹᱫᱤᱵᱟᱹᱥᱤ ᱠᱚᱠᱚ ᱢᱮᱱᱟᱜ ᱠᱚᱣᱟ᱾ ᱟᱠᱚ ᱜᱮᱠᱚ ᱞᱟᱹᱭ ᱟᱠᱟᱫᱼᱟ᱾ ᱡᱩᱫᱤ ᱱᱚᱱ ᱡᱩᱰᱤᱥᱤᱭᱟᱞᱤ ᱠᱟᱱᱟ ᱠᱚ ᱱᱩᱠᱩ ᱦᱚᱲ, ᱵᱷᱟᱨᱚᱛ ᱥᱟᱨᱟ ᱡᱩᱫᱤ ᱟᱠᱚᱣᱟᱜ ᱠᱟᱱᱟ, ᱮᱱᱠᱷᱟᱱ ᱵᱟᱦᱨᱮ ᱦᱚᱲ ᱠᱟᱱᱟ ᱪᱮ ᱵᱟᱝᱟ? ᱚᱱᱟ ᱯᱚᱭᱮᱱᱴ ᱢᱮᱱᱟᱜᱼᱟ᱾ ରାଜ୍ୟର ରାଜ୍ୟପାଳଙ୍କ ସହ ପରାମର୍ଶ କ୍ରମେ ରାଜ୍ୟର କୌଣସି ତଫସିଲଭୁକ୍ତ ଅଞ୍ଚଳର କ୍ଷେତ୍ର ବୃଦ୍ଧି କରିପାରିବ। ᱮᱱᱠᱷᱟᱱ ᱱᱚᱣᱟ ᱡᱟᱦᱟᱸ ᱠᱟᱛᱷᱟᱭ ᱚᱞ ᱠᱮᱜᱼᱟ, ᱯᱚᱨᱤᱥᱤᱢᱟᱭ ᱵᱨᱩᱫᱷᱤ ᱫᱟᱲᱮᱭᱟᱜᱼᱟ, ᱥᱮᱬᱟ ᱫᱟᱲᱮᱭᱟᱜᱼᱟᱭ᱾ ᱮᱱᱠᱷᱟᱱ ᱱᱩᱠᱩ ᱡᱟᱦᱟᱸ ᱥᱤᱰᱩᱞ ᱮᱨᱤᱭᱟ ᱨᱮᱫᱚ ᱚᱠᱚᱭ ᱠᱚ ᱛᱟᱦᱮᱱᱟ? ᱱᱚᱱ ᱡᱩᱰᱤᱥᱤᱭᱟᱞ ᱦᱚᱲ᱾ ᱤᱱᱰᱤᱭᱟ ᱫᱚ ᱱᱚᱱ ᱡᱩᱰᱤᱥᱤᱭᱟᱞ᱾ ᱮᱱᱠᱷᱟᱱ ᱟᱵᱚ ᱛᱮᱦᱮᱧ ᱡᱩᱫᱤ ᱱᱤᱭᱟᱹ ᱠᱷᱮᱛᱨᱚ ᱨᱮ ᱢᱮᱱᱟᱜ ᱵᱚᱱᱟ, ᱡᱩᱫᱤ ᱵᱚᱱ ᱪᱷᱟᱨᱟᱣ ᱯᱟᱥᱱᱟᱣ ᱤᱫᱤᱜᱼᱟ, ᱱᱚᱜᱼᱚ ᱱᱚᱰᱮ ᱚᱞ ᱟᱠᱟᱫ ᱡᱟᱦᱟᱸ ᱡᱟᱦᱟᱸ ᱥᱮᱫ ᱛᱮᱠᱚ ᱪᱟᱞᱟᱜᱼᱟ, ᱚᱱᱟ ᱚᱧᱪᱚᱞ ᱜᱮ ᱟᱹᱫᱤᱵᱟᱹᱥᱤ ᱠᱷᱮᱛᱨᱚ ᱫᱚ ᱵᱮᱱᱟᱣ ᱤᱫᱤᱜᱼᱟ᱾ ᱱᱚᱣᱟ ᱨᱮ ᱚᱞ ᱟᱠᱟᱫ ᱯᱟᱹᱨᱥᱤ ᱨᱮᱱᱟᱜ ᱯᱟᱲᱦᱟᱣ ᱛᱮ᱾ ᱥᱤᱰᱩᱞ ᱯᱷᱤᱯᱛᱷ, ᱢᱟᱱᱮ ᱯᱷᱤᱯᱛᱷ ᱥᱤᱰᱩᱞ ᱨᱮᱱᱟᱜ ᱯᱟᱨᱴ C ᱱᱟᱦᱟᱜ ᱧᱮᱞ ᱯᱮ᱾ ᱡᱩᱫᱤ ᱚᱱᱟ ᱞᱮᱠᱟ ᱦᱤᱥᱟᱹᱵ ᱛᱮ, ᱮᱱᱠᱷᱟᱱ ᱫᱚ ᱡᱟᱦᱟᱸ ᱟᱠᱚᱣᱟᱜ ᱨᱚᱲ ᱦᱤᱥᱟᱹᱵ ᱛᱮᱜᱮ, ᱢᱟᱨᱠᱚᱱᱰᱮᱭᱚ ᱠᱟᱴᱡᱩᱣᱟᱜ ᱡᱟᱦᱟᱸ ᱨᱚᱲᱟᱜ ᱦᱤᱥᱟᱹᱵ ᱛᱮ, ᱮᱱᱠᱷᱟᱱ ᱤᱱᱴᱟᱨ ᱵᱷᱟᱨᱚᱛ, ᱵᱷᱟᱨᱚᱛᱟᱜ ᱠᱟᱛᱷᱟ ᱵᱚᱱ ᱢᱮᱱᱮᱫᱼᱟ, ᱤᱱᱴᱟᱨ ᱵᱷᱟᱨᱚᱛ, ᱮᱱᱠᱷᱟᱱ ᱟᱹᱫᱤᱵᱟᱹᱥᱤᱭᱟᱜ ᱠᱟᱱᱟ ᱪᱮ ᱵᱟᱝ ᱠᱟᱱᱟ? ᱟᱹᱫᱤᱵᱟᱹᱥᱤᱭᱟᱜ ᱠᱟᱱᱟ᱾ ᱮᱱᱠᱷᱟᱱ ᱟᱡᱤᱡ ᱟᱨᱠᱳᱞᱚᱡᱤᱥᱴ ᱫᱚ ᱪᱮᱫ ᱮ ᱚᱞᱟ, ᱪᱮᱫ ᱵᱟᱭ ᱚᱞᱟ, ᱚᱱᱟ ᱠᱟᱛᱷᱟ ᱫᱚ ᱪᱮᱫ? ᱱᱚᱣᱟ ᱥᱚᱝᱵᱤᱫᱷᱟᱱ ᱛᱮᱜᱮ ᱛᱚ ᱫᱤᱥᱚᱢ ᱢᱟ ᱪᱟᱹᱞᱩᱜ ᱠᱟᱱᱟ᱾ ᱥᱚᱝᱵᱤᱫᱷᱟᱱ ᱪᱮᱫ ᱮ ᱢᱮᱱ ᱠᱮᱫᱟ? ᱤᱱᱴᱟᱨ ᱵᱷᱟᱨᱚᱛ ᱱᱚᱱ ᱡᱩᱰᱤᱥᱤᱭᱟᱨᱤ ᱠᱟᱱᱟ᱾ ᱱᱚᱱ ᱡᱩᱰᱤᱥᱤᱭᱟᱨᱤ ᱨᱮ ᱚᱠᱚᱭ ᱛᱟᱦᱮᱱᱟ? ᱟᱹᱫᱤᱵᱟᱹᱥᱤ ᱠᱚ ᱛᱟᱦᱮᱱᱟ᱾ ᱜᱚᱢᱠᱮ ᱡᱚᱦᱟᱨ᱾ ᱦᱮᱸ, ᱡᱚᱦᱟᱨ᱾ ᱛᱚ ᱚᱠᱟ ᱠᱷᱚᱱᱟᱜ ᱵᱚ ᱥᱮᱴᱮᱨ ᱧᱚᱜ ᱠᱟᱱᱟ, ᱠᱤᱪᱷᱤ ᱚᱱᱟ ᱠᱷᱟᱴᱚ ᱢᱚᱪᱟ ᱛᱮ ᱞᱟᱹᱭ ᱧᱚᱜ ᱢᱮ᱾ ᱦᱮᱸ, ᱱᱚᱰᱮ ᱫᱚ ᱦᱟᱸᱜ ᱠᱷᱟᱱ ᱱᱚᱝᱠᱟ ᱥᱮᱴᱮᱨ ᱦᱩᱭ ᱠᱟᱱᱟ, ᱱᱚᱣᱟ ᱫᱚ ᱳᱭᱮᱥᱴ ᱵᱮᱝᱜᱚᱞ ᱠᱷᱚᱱᱟᱜ᱾ ᱦᱳᱭ᱾ ᱳᱭᱮᱥᱴ ᱵᱮᱝᱜᱚᱞ ᱠᱷᱚᱱᱟᱜ ᱥᱮᱴᱮᱨ ᱦᱩᱭ ᱠᱟᱱᱟ, ᱡᱟᱦᱟᱸ ᱫᱚ ᱱᱚᱰᱮ ᱠᱷᱟᱛᱲᱟ ᱥᱟᱵ ᱰᱤᱵᱷᱤᱥᱚᱱ᱾ ᱦᱚᱸ᱾ ᱟᱨ ᱤᱱᱠᱟᱹ ᱫᱚ ᱦᱟᱸᱜ ᱠᱷᱟᱱ ᱯᱩᱨᱩᱞᱤᱭᱟᱹ᱾ ᱦᱳᱭ᱾ ᱵᱟᱸᱠᱩᱲᱟ ᱟᱨ ᱯᱩᱨᱩᱞᱤᱭᱟᱹ ᱠᱷᱚᱱᱟᱜ ᱦᱟᱸᱜ ᱠᱷᱟᱱ ᱳᱭᱮᱥᱴ ᱵᱮᱝᱜᱚᱞ ᱠᱷᱚᱱᱟᱜ ᱫᱚ ᱱᱤᱛ ᱦᱟᱹᱵᱤᱡ ᱛᱮᱞᱮ ᱥᱮᱴᱮᱨ ᱠᱟᱱᱟ᱾ ᱟᱨᱦᱚᱸ ᱦᱚᱨ ᱠᱚᱨᱮ ᱢᱮᱱᱟᱜ ᱠᱚᱣᱟ, ᱡᱟᱦᱟᱸᱭ ᱫᱚ ᱫᱟᱨᱡᱤᱞᱤᱝ ᱠᱷᱚᱡ, ᱵᱚᱨᱫᱷᱚᱢᱟᱱ, ᱦᱩᱜᱽᱞᱤ ᱟᱨ ᱫᱤᱱᱟᱡᱽᱯᱩᱨ ᱟᱨ ᱵᱤᱨᱵᱷᱩᱢ ᱠᱷᱚᱱᱟᱜ ᱠᱚ ᱦᱤᱡᱩᱜ ᱠᱟᱱᱟ᱾ ᱟᱪᱪᱷᱟ, ᱛᱚ ᱚᱱᱠᱟ ᱫᱚ ᱛᱤᱱᱟᱹᱜ ᱜᱟᱹᱰᱤ ᱵᱚ ᱟᱹᱜᱩ ᱟᱠᱟᱫᱟ? ᱦᱮᱸ, ᱱᱚᱰᱮ ᱫᱚ ᱦᱟᱸᱜ ᱠᱷᱟᱱ ᱱᱤᱛ ᱦᱟᱹᱵᱤᱡ ᱛᱮᱫᱚ ᱢᱚᱬᱮ ᱜᱚᱴᱟᱝ ᱦᱟᱸᱜ ᱠᱷᱟᱱ ᱜᱟᱹᱰᱤ ᱵᱚᱞᱚ ᱟᱠᱟᱱᱟ, ᱛᱩᱨᱩᱭ ᱜᱚᱴᱟᱝ ᱞᱮᱠᱟ᱾ ᱦᱮᱸ, ᱟᱨᱚ ᱨᱟᱥᱛᱟ ᱨᱮ ᱥᱮ ᱦᱚᱨ ᱨᱮᱜᱮ ᱜᱟᱹᱰᱤ ᱠᱚ ᱢᱮᱱᱟᱜ ᱟᱠᱟᱫᱟ, ᱦᱤᱡᱩᱜ ᱠᱟᱱ ᱜᱮᱭᱟ᱾ ᱟᱪᱪᱷᱟ᱾ ᱟᱨ ᱱᱚᱰᱮ ᱫᱚ ᱱᱚᱜᱼᱚᱭ ᱡᱮ ᱟᱵᱚᱣᱟᱜ ᱥᱟᱝᱵᱤᱫᱷᱟᱱᱤᱠ ᱦᱳᱭ᱾ ᱨᱮ ᱚᱠᱟ ᱨᱮᱠᱚ ᱮᱲᱮᱭᱮᱫ ᱵᱚᱱ ᱟᱨ ᱟᱵᱚ ᱪᱮᱫ ᱞᱮᱠᱟ ᱠᱟᱛᱮ ᱱᱚᱣᱟ ᱫᱤᱥᱚᱢ ᱨᱮᱵᱚᱱ ᱢᱩᱞ ᱢᱟᱹᱞᱤᱠ ᱫᱟᱲᱮᱭᱟᱜᱼᱟ, ᱢᱟᱹᱞᱤᱠ ᱫᱟᱲᱮᱭᱟᱜᱼᱟ᱾ ᱚᱱᱟ ᱠᱚ ᱤᱫᱤ ᱠᱟᱛᱮ ᱪᱟᱨᱪᱟᱜ ᱠᱟᱱ ᱠᱟᱛᱷᱟ ᱞᱮ ᱟᱸᱡᱚᱢ ᱠᱮᱫ ᱛᱮ ᱱᱚᱰᱮ ᱫᱚ ᱦᱟᱸᱜ ᱠᱷᱟᱱ ᱞᱮ ᱥᱚᱦᱚᱨ ᱥᱮᱴᱮᱨ ᱟᱠᱟᱱᱟ᱾ ᱥᱮᱴᱮᱨ ᱟᱠᱟᱱᱟ᱾ ᱛᱚ ᱟᱹᱰᱤ ᱱᱟᱯᱟᱭ ᱠᱟᱛᱷᱟ᱾ ᱛᱚ ᱛᱮᱦᱮᱧ ᱫᱚ ᱱᱟᱜ ᱨᱩᱣᱟᱹᱲ ᱪᱮ ᱛᱮᱦᱮᱧ ᱫᱚᱵᱚ ᱵᱟᱥᱟᱜᱼᱟ? ᱵᱟᱝ, ᱛᱮᱦᱮᱧ ᱫᱚ ᱦᱟᱸᱜ ᱠᱷᱟᱱ ᱱᱚᱰᱮ ᱫᱚ ᱵᱟᱥᱟᱜ ᱞᱟᱹᱭ ᱛᱮᱜᱮ᱾ ᱦᱳᱭ᱾ ᱩᱱ ᱢᱟᱨᱟᱝ ᱟᱵᱚᱣᱟᱜ ᱟᱹᱭᱫᱟᱹᱨ ᱨᱮᱭᱟᱜ ᱠᱟᱛᱷᱟ ᱟᱨ ᱢᱤᱫ ᱜᱷᱟᱹᱲᱤᱡ ᱛᱮ ᱵᱟᱝ ᱪᱷᱤᱸᱰᱟᱹᱜ ᱞᱟᱹᱜᱤᱫᱚᱜ ᱠᱟᱱᱟ᱾ ᱦᱳᱭ᱾ ᱟᱨ ᱛᱮᱦᱮᱧ ᱱᱚᱜᱼᱚᱭ ᱵᱚᱱ ᱨᱚᱯᱚᱲ ᱠᱟᱱᱟ, ᱧᱤᱫᱟᱹ ᱵᱮᱲᱟ ᱦᱚᱸ ᱦᱟᱸᱜ ᱠᱷᱟᱱ ᱛᱤᱱ ᱜᱷᱟᱹᱲᱤᱡ ᱛᱟᱦᱮᱱ ᱦᱩᱭᱩᱜ ᱠᱟᱱ, ᱨᱚᱯᱚᱲ ᱜᱮ ᱦᱩᱭᱩᱜᱼᱟ᱾ ᱟᱨᱚ ᱜᱟᱯᱟ ᱦᱚᱸ ᱦᱟᱸᱜ ᱠᱷᱟᱱ ᱟᱵᱚᱣᱟᱜ ᱥᱚᱝᱵᱤᱫᱷᱟᱱ ᱤᱫᱤ ᱠᱟᱛᱮ, ᱟᱵᱚᱣᱟᱜ ᱞᱟᱠᱪᱟᱨ ᱤᱫᱤ ᱠᱟᱛᱮ ᱱᱚᱣᱟ ᱠᱚ ᱱᱤᱦᱟᱹᱛ ᱜᱮ ᱫᱚᱨᱠᱟᱨ ᱠᱟᱱᱟ᱾ ᱟᱨ ᱪᱮᱫᱚᱜ ᱱᱤᱦᱟᱹᱛᱤ ᱫᱚᱨᱠᱟᱨ ᱠᱟᱱᱟ, ᱪᱮᱫᱚᱜ ᱱᱤᱦᱟᱹᱛᱤ ᱜᱮ ᱫᱚᱨᱠᱟᱨ ᱠᱟᱱᱟ᱾ ᱟᱹᱫᱤᱵᱟᱹᱥᱤ ᱵᱟᱧᱪᱟᱣ ᱞᱟᱹᱜᱤᱫ᱾ ᱵᱟᱧᱪᱟᱣ ᱞᱟᱹᱜᱤᱫ, ᱦᱮᱸ᱾ ᱛᱚ ᱜᱟᱛᱮ ᱠᱚ, ᱛᱮᱦᱮᱧᱟᱜ ᱱᱚᱣᱟ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱯᱟᱦᱴᱟ ᱠᱷᱚᱱ ᱡᱟᱦᱟᱸ ᱜᱟᱞᱚᱪ ᱛᱟᱦᱮᱸ ᱠᱟᱱᱟ, ᱱᱚᱣᱟ ᱜᱟᱞᱚᱪ ᱟᱠᱷᱲᱟ ᱫᱚ ᱱᱟᱜ ᱛᱚᱵᱮ ᱱᱚᱰᱮ ᱜᱮᱵᱚᱱ ᱛᱷᱩᱠᱟᱹᱢ ᱫᱚᱦᱚᱭᱮᱫᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾